ᱥᱟᱱᱟᱢ ᱠᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱟᱨᱚ ᱢᱤᱫᱴᱮᱱ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞᱟ ᱡᱷᱟᱲᱠᱷᱚᱸᱰ ᱨᱮ ᱡᱟᱦᱟᱸ ᱫᱚ SIR ᱦᱩᱭᱮᱱ, ᱡᱟᱦᱟᱸ ᱫᱚ 30 ᱡᱩᱱ ᱠᱷᱚᱱ 29 ᱡᱩᱞᱟᱭ ᱦᱟᱹᱵᱤᱡ ᱡᱟᱦᱟᱸ ᱪᱟᱞᱟᱣ ᱮᱱᱟ SIR ᱞᱟᱹᱜᱤᱫ ᱯᱷᱚᱨᱚᱢ ᱯᱷᱤᱞᱟᱯ᱾ ᱛᱚ ᱜᱟᱛᱮ ᱠᱚ, ᱚᱱᱟ ᱨᱮᱭᱟᱜ ᱱᱤᱛᱚᱜ ᱰᱨᱟᱯᱷᱴ ᱞᱤᱥᱴ ᱠᱚ ᱛᱮᱭᱟᱨ ᱠᱟᱫᱟ, ᱡᱟᱦᱟᱸ ᱫᱚ ᱟᱯᱱᱟᱨᱟᱜ ᱧᱩᱛᱩᱢ ᱪᱮᱠ ᱦᱩᱭᱩᱜᱼᱟ, ᱪᱮᱫ ᱞᱮᱠᱟ ᱟᱯᱮᱭᱟᱜ ᱧᱩᱛᱩᱢ ᱦᱮᱱᱟᱜᱼᱟ ᱥᱮ ᱵᱟᱹᱱᱩᱜᱼᱟ, ᱥᱮ ᱠᱟᱴᱟᱣ ᱠᱟᱱᱟ ᱥᱮ ᱰᱤᱞᱤᱴ ᱠᱟᱜ ᱯᱮᱭᱟ᱾ ᱛᱚ ᱚᱱᱟ ᱪᱮᱫ ᱞᱮᱠᱟ ᱵᱚᱱ ᱪᱮᱠᱟ, ᱫᱮᱞᱟ ᱵᱚᱱ ᱪᱮᱠᱟ, ᱟᱵᱚ ᱢᱳᱵᱟᱭᱤᱞ ᱨᱮᱵᱚᱱ ᱧᱮᱞ ᱫᱟᱲᱮᱭᱟᱜᱼᱟ, ᱟᱯᱱᱟᱨ ᱛᱮ ᱚᱲᱟᱜ ᱨᱮ ᱫᱩᱲᱩᱵ ᱠᱟᱛᱮ ᱵᱚᱱ ᱧᱮᱞ ᱫᱟᱲᱮᱭᱟᱜᱼᱟ ᱟᱨᱟᱢ ᱥᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱠᱟᱜ ᱜᱮ, ᱵᱚᱱ ᱧᱮᱞᱟ ᱪᱮᱫ ᱞᱮᱠᱟ ᱵᱚᱱ ᱪᱮᱠᱟ ᱚᱱᱟ ᱨᱮᱭᱟᱜ ᱟᱵᱚᱣᱟᱜ ᱧᱩᱛᱩᱢ ᱟᱨ ᱰᱨᱟᱯᱷᱴ ᱞᱤᱥᱴ ᱨᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱠᱟᱜ ᱜᱮ᱾ ᱛᱚ ᱜᱟᱛᱮ ᱠᱚ, ᱢᱳᱵᱟᱭᱤᱞ ᱨᱮ ᱟᱯᱮ ᱡᱟᱦᱟᱸᱴᱟᱜ ᱵᱨᱟᱣᱡᱟᱨ ᱜᱮᱯᱮ ᱳᱯᱮᱱᱟ᱾ ᱛᱚ ᱜᱟᱛᱮ ᱠᱚ, ᱤᱧ ᱱᱚᱰᱮ ᱠᱨᱳᱢ ᱵᱨᱟᱣᱡᱟᱨ ᱤᱧ ᱳᱯᱮᱱ ᱠᱟᱫᱟ ᱟᱨ ᱱᱚᱰᱮ ᱥᱟᱨᱪ ᱵᱚᱠᱥ ᱨᱮᱯᱮ ᱠᱞᱤᱠᱟ᱾ ᱛᱚ ᱜᱟᱛᱮ, ᱱᱚᱰᱮ ᱯᱮ ᱥᱟᱨᱪᱟ ᱵᱷᱳᱴᱟᱨ ECI᱾ ᱛᱚ ᱜᱟᱛᱮ ᱠᱚ, ᱥᱟᱨᱪ ᱠᱟᱛᱮ ᱚᱱᱠᱟ ᱤᱱᱴᱟᱨᱯᱷᱮᱥ ᱦᱤᱡᱩᱜᱼᱟ, ᱡᱟᱦᱟᱸ ᱯᱮ ᱧᱮᱞ ᱧᱟᱢ ᱮᱫᱟ᱾ ᱟᱨ ᱛᱚ ᱱᱚᱣᱟ ᱫᱚ ᱚᱯᱷᱤᱥᱤᱭᱟᱞ ᱣᱮᱵᱥᱟᱭᱤᱴ ᱠᱟᱱᱟ᱾ ᱞᱟᱛᱟᱨ ᱥᱮᱫ ᱛᱷᱚᱲᱟ ᱵᱚᱱ ᱥᱠᱨᱚᱞᱟ ᱟᱨ ᱵᱚᱱ ᱧᱮᱞ ᱧᱟᱢ ᱫᱟᱲᱮᱭᱟᱜᱼᱟ ᱱᱚᱰᱮ ᱞᱟᱛᱟᱨ ᱨᱮ᱾ ᱞᱟᱛᱟᱨ ᱥᱮᱫ ᱥᱠᱨᱚᱞ ᱠᱟᱛᱮ ᱚᱸᱰᱮ ᱢᱤᱫᱴᱮᱱ ᱚᱯᱥᱮᱱ ᱵᱚᱱ ᱧᱮᱞ ᱧᱟᱢ ᱮᱫᱟ, ᱡᱟᱦᱟᱸ ᱫᱚ ᱚᱞ ᱦᱤᱡᱩᱜ ᱠᱟᱱᱟ ᱰᱟᱣᱩᱱᱞᱳᱰ ᱤᱞᱮᱠᱴᱳᱨᱟᱞ ᱨᱳᱞ᱾ ᱛᱚ ᱱᱚᱣᱟ ᱨᱮᱵᱚᱱ ᱠᱞᱤᱠᱟ, ᱱᱚᱣᱟ ᱨᱮᱵᱚᱱ ᱠᱞᱤᱠᱟ᱾ ᱟᱨ ᱛᱚ ᱜᱟᱛᱮ ᱠᱚ, ᱚᱱᱟ ᱨᱮ ᱠᱞᱤᱠ ᱠᱟᱛᱮ ᱞᱟᱛᱟᱨ ᱥᱮᱫ ᱵᱚᱱ ᱧᱮᱞ ᱧᱟᱢ ᱮᱫᱟ ᱱᱚᱰᱮ ᱥᱤᱞᱮᱠᱴ ᱞᱟᱹᱜᱤᱫ ᱢᱮᱱᱫᱟ, ᱥᱴᱮᱴ ᱥᱤᱞᱮᱠᱴ ᱞᱟᱹᱜᱤᱫ᱾ ᱛᱚ ᱚᱸᱰᱮ ᱟᱯᱱᱟᱨᱟᱜ ᱥᱴᱮᱴ ᱵᱚᱱ ᱥᱤᱞᱮᱠᱴᱟ, ᱡᱟᱦᱟᱸ ᱫᱚ ᱤᱧ ᱡᱷᱟᱲᱠᱷᱚᱸᱰ ᱨᱮᱧ ᱥᱤᱞᱮᱠᱴ ᱮᱫᱟ᱾ ᱱᱚᱸᱰᱮ ᱤᱧ ᱡᱷᱟᱲᱠᱷᱚᱸᱰ ᱥᱴᱮᱴ ᱤᱧ ᱥᱤᱞᱮᱠᱴ ᱮᱫᱟ᱾ ᱟᱨ ᱱᱚᱸᱰᱮ ᱦᱤᱡᱩᱜ ᱠᱟᱱᱟ ᱤᱭᱟᱨ ᱚᱯᱷ ᱨᱤᱵᱷᱤᱡᱚᱱ, ᱟᱨ ᱱᱚᱸᱰᱮ ᱦᱤᱡᱩᱜ ᱠᱟᱱᱟ ᱤᱭᱟᱨ ᱚᱯᱷ ᱨᱤᱵᱷᱤᱡᱚᱱ 2026 ᱚᱞ ᱦᱤᱡᱩᱜ ᱠᱟᱱᱟ, 2026 ᱯᱮ ᱥᱤᱞᱮᱠᱴᱟ᱾ ᱱᱚᱸᱰᱮ ᱚᱴᱳᱢᱮᱴᱤᱠ ᱱᱚᱸᱰᱮ 2026 ᱜᱮ ᱚᱞ ᱛᱟᱦᱮᱱᱟ, ᱟᱨ ᱡᱩᱫᱤ ᱵᱟᱝ ᱛᱟᱦᱮᱱ ᱠᱷᱟᱱ ᱟᱯᱮ ᱯᱮ ᱥᱤᱞᱮᱠᱴᱟ᱾ ᱤᱥᱠᱮ ᱵᱟᱫᱽ ᱞᱟᱛᱟᱨ ᱨᱮ ᱦᱤᱡᱩᱜ ᱠᱟᱱᱟ ᱱᱚᱸᱰᱮ ᱨᱳᱞ ᱴᱟᱭᱤᱯ᱾ ᱨᱳᱞ ᱴᱟᱭᱤᱯ ᱢᱚᱛᱞᱚᱵ ᱠᱤ ᱟᱯᱮᱭᱟᱜ ᱱᱚᱸᱰᱮ ᱚᱠᱟᱴᱟᱜ ᱨᱮ ᱯᱮ ᱧᱮᱞ ᱫᱟᱲᱮᱭᱟᱜᱼᱟ ᱟᱯᱮ ᱞᱤᱥᱴ, ᱱᱚᱸᱰᱮ ᱯᱮ ᱧᱮᱞ ᱧᱟᱢ ᱮᱫᱟ, ᱱᱚᱸᱰᱮ ᱚᱞ ᱦᱤᱡᱩᱜ ᱠᱟᱱᱟ ᱚᱴᱳᱢᱮᱴᱤᱠᱮᱞᱤ SIR draft roll 2026, ᱱᱚᱣᱟ ᱜᱮ ᱱᱚᱸᱰᱮ ᱛᱟᱦᱮᱱᱟ ᱱᱚᱝᱠᱟ᱾ ᱟᱨ ᱡᱩᱫᱤ ᱵᱟᱝ ᱛᱟᱦᱮᱱ ᱠᱷᱟᱱ ᱱᱚᱸᱰᱮ ᱟᱯᱮ ᱯᱮ ᱥᱤᱞᱮᱠᱴ ᱫᱟᱲᱮᱭᱟᱜᱼᱟ ᱱᱚᱝᱠᱟ ᱤᱭᱟᱹ ᱠᱟᱛᱮ᱾ ᱤᱥᱠᱮ ᱵᱟᱫᱽ ᱛᱷᱚᱲᱟ ᱵᱚᱱ ᱥᱠᱨᱚᱞᱟ ᱞᱟᱛᱟᱨ ᱥᱮᱫ, ᱟᱨ ᱱᱚᱸᱰᱮ ᱵᱚᱱ ᱧᱮᱞ ᱮᱫᱟ ᱰᱤᱥᱴᱨᱤᱠᱴ ᱥᱤᱞᱮᱠᱴ ᱞᱟᱹᱜᱤᱫ ᱢᱮᱱᱫᱟ, ᱥᱤᱞᱮᱠᱴ ᱰᱤᱥᱴᱨᱤᱠᱴ᱾ ᱛᱚ ᱟᱯᱮᱭᱟᱜ ᱚᱸᱰᱮ ᱟᱯᱱᱟᱨᱟᱜ ᱰᱤᱥᱴᱨᱤᱠᱴ ᱯᱮ ᱥᱤᱞᱮᱠᱴᱟ᱾ ᱛᱚ ᱰᱤᱥᱴᱨᱤᱠᱴ ᱤᱧ ᱥᱤᱞᱮᱠᱴ ᱠᱟᱜ ᱞᱮᱜᱮ᱾ ᱤᱥᱠᱮ ᱵᱟᱫᱽ ᱞᱟᱛᱟᱨ ᱨᱮ ᱢᱮᱱᱫᱟ ᱮᱥᱮᱢᱵᱞᱤ ᱠᱚᱱᱥᱴᱤᱴᱤᱭᱩᱥᱮᱱᱥᱤ, ᱱᱚᱸᱰᱮ ᱟᱯᱮ ᱥᱤᱞᱮᱠᱴ AC ᱢᱮᱱᱫᱟ, ᱡᱟᱦᱟᱸ ᱫᱚ ᱟᱯᱮ ᱵᱤᱫᱷᱟᱱ ᱥᱚᱵᱷᱟ ᱥᱤᱞᱮᱠᱴ ᱮ ᱢᱮᱱᱫᱟ᱾ ᱛᱚ ᱱᱚᱣᱟ ᱨᱮ ᱠᱞᱤᱠ ᱠᱟᱛᱮ ᱟᱯᱮ ᱵᱤᱫᱷᱟᱱ ᱥᱚᱵᱷᱟ ᱯᱮ ᱥᱤᱞᱮᱠᱴᱟ, ᱥᱤᱠᱟᱨᱤᱯᱟᱲᱟᱧ ᱥᱤᱞᱮᱠᱴ ᱫᱟ ᱤᱧ᱾ ᱤᱥᱠᱮ ᱵᱟᱫᱽ ᱞᱟᱛᱟᱨ ᱥᱮᱫ ᱥᱠᱨᱚᱞ ᱠᱟᱛᱮ ᱵᱚᱱ ᱧᱮᱞᱟ ᱱᱚᱸᱰᱮ ᱢᱮᱱᱫᱟ ᱥᱤᱞᱮᱠᱴ ᱞᱮᱝᱜᱩᱭᱮᱡᱽ, ᱱᱚᱸᱰᱮ ᱦᱤᱱᱫᱤ ᱚᱞ ᱢᱮᱱᱟᱜᱼᱟ, ᱛᱚ ᱦᱤᱱᱫᱤ ᱜᱮ ᱛᱟᱦᱮᱱᱟ ᱱᱚᱸᱰᱮ᱾ ᱱᱚᱸᱰᱮ ᱠᱮᱯᱪᱟ ᱯᱮ ᱧᱮᱞ ᱧᱟᱢ ᱮᱫᱟ, ᱱᱚᱣᱟ ᱠᱮᱯᱪᱟ ᱱᱚᱸᱰᱮ ᱵᱚᱱ ᱯᱷᱤᱞᱟ᱾ ᱟᱨ ᱱᱚᱸᱰᱮ ᱚᱞ ᱦᱤᱡᱩᱜ ᱠᱟᱱᱟ ᱰᱟᱣᱩᱱᱞᱳᱰ ᱥᱤᱞᱮᱠᱴᱮᱰ PDFs, ᱢᱚᱛᱞᱚᱵ ᱠᱤ ᱟᱯᱮᱭᱟᱜ ᱱᱚᱸᱰᱮ ᱟᱯᱮᱭᱟᱜ ᱰᱨᱟᱯᱷᱴ ᱞᱤᱥᱴ ᱰᱟᱣᱩᱱᱞᱳᱰᱚᱜᱼᱟ᱾ ᱛᱚ ᱫᱮᱞᱟ ᱱᱚᱸᱰᱮ ᱠᱮᱯᱪᱟ ᱵᱚᱱ ᱯᱷᱤᱞ ᱠᱟᱜ ᱞᱮᱜᱮ᱾ ᱛᱚ ᱜᱟᱛᱮ ᱱᱚᱸᱰᱮ ᱯᱮ ᱧᱮᱞ ᱧᱟᱢ ᱫᱟᱲᱮᱭᱟᱜ ᱠᱟᱱᱟ ᱠᱮᱯᱪᱟᱧ ᱯᱷᱤᱞ ᱠᱮᱫᱟ᱾ ᱤᱥᱠᱮ ᱵᱟᱫᱽ ᱞᱟᱛᱟᱨ ᱥᱮᱫ ᱟᱯᱮ ᱱᱚᱸᱰᱮ ᱯᱟᱨᱴ ᱥᱤᱞᱮᱠᱴ ᱦᱩᱭᱩᱜ ᱛᱟᱯᱮᱭᱟ᱾ ᱱᱚᱰᱮ ᱯᱮ ᱧᱮᱞ ᱧᱟᱢ ᱮᱫᱟ ᱯᱟᱨᱴ ᱱᱟᱢᱵᱟᱨ ᱚᱞ ᱦᱤᱡᱩᱜ ᱠᱟᱱᱟ᱾ ᱤᱥᱠᱮ ᱵᱟᱫᱽ ᱱᱚᱰᱮ ᱥᱤᱞᱮᱠᱴ ᱚᱞ, ᱢᱚᱛᱞᱚᱵ ᱠᱤ ᱥᱤᱞᱮᱠᱴ ᱚᱞ ᱯᱮ ᱫᱟᱵᱟᱣ ᱞᱮᱠᱷᱟᱱ ᱯᱩᱨᱟᱹ ᱟᱯᱮᱭᱟᱜ ᱡᱟᱦᱟᱸ ᱛᱤᱱᱟᱹᱜ ᱜᱮ ᱢᱮᱱᱟᱜᱼᱟ ᱟᱯᱮᱭᱟᱜ ᱵᱤᱫᱷᱟᱱ ᱥᱚᱵᱷᱟ ᱪᱷᱮᱛᱨᱚ ᱨᱮ ᱥᱟᱱᱟᱢ ᱨᱮᱭᱟᱜ ᱞᱤᱥᱴ ᱱᱚᱰᱮ ᱰᱟᱣᱩᱱᱞᱳᱰᱚᱜᱼᱟ᱾ ᱤᱥᱠᱮ ᱵᱟᱫᱽ ᱱᱚᱰᱮ ᱯᱮ ᱧᱮᱞ ᱧᱟᱢ ᱮᱫᱟ ᱱᱚᱰᱮ ᱢᱤᱫᱴᱮᱡ ᱢᱤᱫᱴᱮᱡ ᱥᱤᱞᱮᱠᱴ ᱞᱟᱹᱜᱤᱫ ᱢᱮᱱᱫᱟ, ᱡᱟᱦᱟᱸ ᱫᱚ ᱟᱯᱮᱭᱟᱜ ᱚᱠᱟᱴᱟᱜ ᱠᱟᱱ ᱛᱟᱯᱮᱭᱟ, ᱮᱠᱪᱩᱭᱮᱞ ᱟᱯᱮᱭᱟᱜ ᱚᱠᱟᱴᱟᱜ ᱵᱤᱫᱷᱟᱱ ᱥᱚᱵᱷᱟ ᱪᱷᱮᱛᱨᱚ ᱠᱟᱱ ᱛᱟᱯᱮᱭᱟ, ᱚᱠᱟᱴᱟᱜ ᱟᱯᱮᱭᱟᱜ ᱯᱟᱨᱴ ᱱᱟᱢᱵᱟᱨ, ᱢᱚᱛᱞᱚᱵ ᱠᱤ ᱟᱯᱮᱭᱟᱜ ᱚᱠᱟᱨᱮ ᱯᱳᱞᱤᱝ ᱥᱴᱮᱥᱚᱱ ᱠᱟᱱ ᱛᱟᱯᱮᱭᱟ, ᱚᱱᱟ ᱯᱮ ᱥᱤᱞᱮᱠᱴᱟ ᱱᱚᱰᱮ᱾ ᱛᱚ ᱞᱟᱛᱟᱨ ᱥᱮᱫ ᱥᱠᱨᱚᱞ ᱛᱮ ᱟᱯᱮᱭᱟᱜ ᱡᱟᱦᱟᱸᱴᱟᱜ ᱯᱳᱞᱤᱝ ᱥᱴᱮᱥᱚᱱ ᱠᱟᱱ ᱛᱟᱯᱮᱭᱟ, ᱚᱱᱟ ᱯᱮ ᱧᱮᱞᱟ ᱯᱮ᱾ ᱱᱚᱰᱮ ᱟᱭᱢᱟ ᱱᱚᱝᱠᱟ ᱢᱮᱱᱟᱜᱼᱟ᱾ ᱛᱚ ᱜᱟᱛᱮ ᱠᱚ, ᱱᱚᱰᱮ ᱟᱞᱮᱭᱟᱜ ᱯᱳᱞᱤᱝ ᱥᱴᱮᱥᱚᱱ ᱤᱧ ᱧᱟᱢ ᱠᱟᱫᱟ, ᱱᱚᱰᱮᱧ ᱥᱤᱞᱮᱠᱴ ᱫᱟ, ᱡᱟᱦᱟᱸ ᱯᱮ ᱱᱚᱰᱮ ᱯᱮ ᱧᱮᱞ ᱧᱟᱢ ᱫᱟᱲᱮᱭᱟᱜ ᱠᱟᱱᱟ᱾ ᱛᱚ ᱱᱚᱣᱟ ᱵᱚᱠᱥ ᱱᱚᱰᱮ ᱯᱮ ᱠᱞᱤᱠᱟ᱾ ᱤᱥᱠᱮ ᱵᱟᱫᱽ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱱᱚᱰᱮ ᱰᱟᱣᱩᱱᱞᱳᱰ ᱞᱟᱹᱜᱤᱫ ᱢᱮᱱᱫᱟ, ᱱᱚᱣᱟ ᱰᱟᱣᱩᱱᱞᱳᱰ ᱨᱮ ᱱᱚᱰᱮ ᱯᱮ ᱠᱞᱤᱠᱟ᱾ ᱛᱚ ᱜᱟᱛᱮ ᱠᱚ ᱯᱮ ᱧᱮᱞ ᱧᱟᱢ ᱫᱟᱲᱮᱭᱟᱜ ᱠᱟᱱᱟ, ᱯᱷᱟᱭᱱᱟᱞᱤ ᱱᱚᱣᱟ ᱰᱟᱣᱩᱱᱞᱳᱰ ᱮᱱᱟ, ᱡᱟᱦᱟᱸ ᱫᱚ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱰᱟᱣᱩᱱᱞᱳᱰ ᱯᱷᱟᱭᱤᱞ, ᱰᱟᱣᱩᱱᱞᱳᱰᱮᱰ, ᱳᱯᱮᱱ ᱮ ᱢᱮᱱᱫᱟ ᱱᱚᱰᱮ᱾ ᱛᱚ ᱚᱸᱰᱮ ᱵᱚᱱ ᱳᱯᱮᱱᱟ, ᱫᱮᱞᱟ ᱵᱚᱱ ᱟᱨ ᱵᱚᱱ ᱧᱮᱞᱟ ᱟᱵᱚᱣᱟᱜ ᱧᱩᱛᱩᱢ ᱵᱚᱱ ᱧᱮᱞ ᱫᱟᱲᱮᱭᱟᱜᱼᱟ ᱪᱮᱫ ᱞᱮᱠᱟ ᱟᱵᱚᱣᱟᱜ ᱞᱤᱥᱴ ᱨᱮ ᱧᱩᱛᱩᱢ ᱢᱮᱱᱟᱜᱼᱟ ᱥᱮ ᱵᱟᱹᱱᱩᱜᱼᱟ᱾ ᱛᱚ ᱫᱮᱞᱟ ᱵᱚᱱ ᱧᱮᱞ ᱠᱟᱜ ᱞᱮᱜᱮ᱾ ᱛᱚ ᱜᱟᱛᱮ ᱠᱚ, ᱚᱱᱟ ᱯᱮ ᱧᱮᱞ ᱧᱟᱢ ᱫᱟᱲᱮᱭᱟᱜ ᱠᱟᱱᱟ, ᱚᱱᱠᱟ ᱤᱱᱴᱟᱨᱯᱷᱮᱥ ᱦᱤᱡᱩᱜᱼᱟ ᱰᱟᱣᱩᱱᱞᱳᱰ ᱠᱟᱛᱮ, ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ ᱯᱷᱟᱭᱱᱟᱞᱤ ᱰᱟᱣᱩᱱᱞᱳᱰ ᱮᱱᱟ ᱱᱚᱣᱟ ᱨᱮᱭᱟᱜ, ᱡᱟᱦᱟᱸ ᱯᱮ ᱪᱚᱴ ᱨᱮ ᱯᱮ ᱧᱮᱞ ᱧᱟᱢ ᱫᱟᱲᱮᱭᱟᱜ ᱠᱟᱱᱟ ᱱᱚᱰᱮ ᱱᱤᱨᱵᱟᱪᱚᱠ ᱱᱤᱭᱚᱢᱟᱵᱚᱞᱤ 2026 S 2027 Jharkhand, ᱢᱚᱛᱞᱚᱵ ᱠᱤ ᱱᱚᱣᱟ 2026 ᱨᱮᱭᱟᱜ ᱡᱟᱦᱟᱸ ᱫᱚ ᱰᱨᱟᱯᱷᱴ ᱞᱤᱥᱴ ᱠᱟᱱᱟ SIR ᱨᱮᱭᱟᱜ, ᱚᱱᱟ ᱯᱮ ᱧᱮᱞ ᱧᱟᱢ ᱫᱟᱲᱮᱭᱟᱜᱼᱟ᱾ ᱱᱚᱣᱟ ᱨᱮ ᱟᱯᱮᱭᱟᱜ ᱧᱩᱛᱩᱢ ᱯᱮ ᱧᱮᱞ ᱫᱟᱲᱮᱭᱟᱜᱼᱟ, ᱟᱯᱮᱭᱟᱜ ᱢᱮᱱᱟᱜᱼᱟ ᱥᱮ ᱵᱟᱹᱱᱩᱜᱼᱟ, ᱥᱮ ᱰᱤᱞᱤᱴ ᱠᱟᱱᱟ, ᱚᱱᱟ ᱯᱮ ᱧᱮᱞ ᱫᱟᱲᱮᱭᱟᱜᱼᱟ᱾ ᱞᱟᱛᱟᱨ ᱥᱮᱫ ᱯᱮ ᱦᱤᱡᱩᱜᱼᱟ ᱱᱚᱛᱮ, ᱟᱨ ᱟᱯᱮᱭᱟᱜ ᱧᱩᱛᱩᱢ ᱧᱮᱞ ᱱᱚᱰᱮ ᱯᱮ ᱧᱮᱞ ᱧᱟᱢ ᱫᱟᱲᱮᱭᱟᱜᱼᱟ᱾ ᱚᱱᱠᱟ ᱞᱤᱥᱴ ᱦᱤᱡᱩᱜᱼᱟ, ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ, ᱚᱸᱰᱮ ᱧᱩᱛᱩᱢ ᱢᱮᱱᱟᱜᱼᱟ᱾ ᱚᱱᱮ ᱚᱱᱠᱟ ᱞᱟᱛᱟᱨ ᱥᱮᱫ ᱥᱠᱨᱚᱞ ᱛᱮ ᱟᱯᱮ ᱯᱮ ᱧᱮᱞ ᱧᱟᱢ ᱫᱟᱲᱮᱭᱟᱜᱼᱟ ᱟᱯᱮᱭᱟᱜ ᱧᱩᱛᱩᱢ ᱢᱮᱱᱟᱜᱼᱟ ᱥᱮ ᱵᱟᱹᱱᱩᱜᱼᱟ ᱮᱠᱪᱩᱭᱮᱞ ᱨᱮ᱾ ᱛᱚ ᱜᱟᱛᱮ ᱠᱚ, ᱱᱚᱣᱟ ᱣᱮᱵᱥᱟᱭᱤᱴ ᱨᱮᱭᱟᱜ ᱞᱤᱝᱠ ᱫᱚ ᱱᱚᱣᱟ ᱵᱷᱤᱰᱤᱭᱳ ᱨᱮ ᱰᱤᱥᱠᱨᱤᱯᱥᱚᱱ ᱨᱤᱧ ᱞᱟᱜᱟᱣ ᱠᱟᱜᱼᱟ, ᱟᱯᱮ ᱚᱸᱰᱮ ᱠᱷᱚᱱ ᱰᱟᱭᱨᱮᱠᱴᱞᱤ ᱠᱞᱤᱠ ᱠᱟᱛᱮ ᱯᱮ ᱳᱯᱮᱱ ᱫᱟᱲᱮᱭᱟᱜᱼᱟ᱾ ᱛᱚ ᱵᱷᱤᱰᱤᱭᱳ ᱱᱚᱣᱟ ᱜᱮ ᱛᱟᱦᱮᱸ ᱠᱟᱱᱟ ᱤᱱᱯᱷᱚᱨᱢᱮᱥᱚᱱ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱠᱚᱢᱮᱱᱴ ᱛᱟᱵᱚᱱ ᱯᱮ᱾ ᱛᱚ ᱜᱟᱛᱮ ᱠᱚ, ᱵᱷᱤᱰᱤᱭᱳ ᱱᱚᱰᱮ ᱜᱮ ᱢᱩᱪᱟᱹᱫ ᱫᱟ᱾ ᱥᱟᱱᱟᱢ ᱠᱚ ᱢᱩᱪᱟᱹᱫ ᱨᱮ ᱡᱚᱦᱟᱨ, ᱡᱟᱭ ᱦᱤᱱᱫ᱾